ᱥᱟᱱᱛᱟᱞᱤ ᱱᱮᱴ ᱥᱮᱴ WBSSC YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱡᱮ ᱢᱤᱫᱴᱟᱝ ᱱᱮᱴ ᱵᱟᱠᱷᱨᱟᱛᱮ ᱢᱤᱫᱴᱟᱝ ᱵᱷᱤᱰᱤᱭᱳ ᱵᱮᱱᱟᱣ ᱦᱩᱭ ᱟᱠᱟᱱᱟ᱾ ᱱᱚᱣᱟ ᱵᱷᱤᱰᱤᱭᱳ ᱨᱮᱫᱚ ᱠᱩᱠᱞᱤ ᱠᱚᱵᱚᱱ ᱧᱮᱞᱟ᱾ ᱪᱚᱞᱚ ᱛᱟᱦᱚᱞᱮ, ᱠᱩᱠᱞᱤ ᱠᱚᱫᱚ ᱦᱩᱭᱩᱜ ᱠᱟᱱᱟ, ᱱᱚᱰᱮ ᱡᱟᱦᱟᱸ ᱵᱚᱱ ᱧᱮᱞ ᱧᱟᱢ ᱮᱫᱟ ᱡᱮ ᱥᱟᱱᱛᱟᱲ ᱥᱟᱶᱛᱟ ᱨᱮ ᱛᱤᱱᱟᱹᱜ ᱞᱮᱠᱟᱱ ᱥᱮᱸᱫᱽᱨᱟ ᱢᱮᱱᱟᱜ ᱟᱠᱟᱫᱟ᱾ ᱥᱟᱱᱛᱟᱲ ᱥᱟᱶᱛᱟ ᱨᱮ ᱛᱤᱱᱟᱹᱜ ᱞᱮᱠᱟᱱ ᱥᱮᱸᱫᱽᱨᱟ ᱢᱮᱱᱟᱜ ᱟᱠᱟᱫᱟ, ᱟᱵᱚ ᱫᱚᱵᱚᱱ ᱵᱟᱰᱟᱭ ᱜᱮᱭᱟ᱾ ᱡᱮᱦᱮᱛᱩ ᱥᱟᱱᱛᱟᱲ ᱠᱚᱫᱚ ᱥᱮᱸᱫᱽᱨᱟ ᱵᱚᱱ ᱪᱟᱞᱟᱜ ᱟᱠᱟᱫᱟ ᱮᱵᱚᱝ ᱚᱱᱟ ᱞᱮᱠᱟᱛᱮ ᱥᱮᱸᱫᱽᱨᱟ ᱨᱮᱱᱟᱜ ᱛᱤᱱᱟᱹᱜ ᱦᱟᱹᱴᱤᱧ ᱢᱮᱱᱟᱜ ᱟᱠᱟᱫᱟ᱾ ᱱᱚᱰᱮ ᱢᱮᱱᱟᱜ ᱟᱠᱟᱫᱟ ᱢᱤᱫᱴᱟᱝ ᱨᱮ ᱯᱩᱱᱭᱟᱹ, ᱢᱚᱬᱮ ᱜᱚᱴᱟᱝ, ᱛᱩᱨᱩᱭ ᱜᱚᱴᱟᱝ, ᱮᱭᱟᱭ ᱜᱚᱴᱟᱝ ᱟᱨ ᱟᱨᱮ ᱜᱚᱴᱟᱝ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱚᱣᱟᱴᱟᱜ, ᱮᱭᱟᱭ ᱜᱚᱴᱟᱝᱟ᱾ ᱥᱟᱱᱛᱟᱲ ᱥᱟᱶᱛᱟ ᱨᱮ ᱮᱭᱟᱭ ᱜᱚᱴᱟᱝ ᱥᱮᱸᱫᱽᱨᱟ ᱢᱮᱱᱟᱜ ᱟᱠᱟᱫᱟ᱾ ᱤᱱᱟᱹ ᱯᱚᱨᱮ ᱵᱚᱱ ᱧᱮᱞᱟ ᱠᱩᱠᱞᱤ ᱱᱟᱢᱵᱟᱨ 2 ᱨᱮ ᱢᱮᱱᱟᱜ ᱟᱠᱟᱫᱟ, ᱠᱩᱠᱞᱤ ᱱᱟᱢᱵᱟᱨ 2 ᱨᱮ ᱢᱮᱱᱟᱜ ᱟᱠᱟᱫᱟ, ᱦᱮᱸᱫᱮ ᱪᱮᱬᱮ ᱟᱨᱟᱜ ᱴᱷᱚᱱᱴᱟ, ᱪᱟᱸᱜᱟ ᱫᱟᱨᱮ ᱨᱮ ᱪᱟᱨᱟᱭ ᱱᱟᱫᱮᱨ, ᱪᱮᱫ ᱪᱚᱝ ᱵᱟᱹᱵᱩᱡᱟ ᱵᱟᱭ ᱠᱩᱥᱤ ᱞᱮᱱᱟ, ᱟᱫᱮᱨ ᱪᱟᱨᱟ ᱦᱚᱸᱭ ᱩᱰᱟᱹ ᱨᱩᱣᱟᱹᱲ ᱠᱮᱫᱟ᱾ ᱱᱚᱣᱟ ᱢᱤᱫᱴᱟᱝ ᱥᱮᱨᱮᱧ ᱠᱟᱱᱟ᱾ ᱥᱮᱨᱮᱧ ᱨᱟᱹᱲ ᱛᱮ ᱱᱚᱣᱟ ᱠᱩᱠᱞᱤ ᱢᱮᱱᱟᱜ ᱟᱠᱟᱫᱟ ᱡᱮ ᱦᱮᱸᱫᱮ ᱪᱮᱬᱮ ᱟᱨᱟᱜ ᱴᱷᱚᱱᱴᱟ, ᱪᱟᱸᱜᱟ ᱫᱟᱨᱮ ᱨᱮ ᱪᱟᱨᱟᱭ ᱱᱟᱫᱮᱨ, ᱪᱮᱫ ᱪᱚᱝ ᱵᱟᱹᱵᱩᱡᱟ ᱵᱟᱭ ᱠᱩᱥᱤ ᱞᱮᱱᱟ, ᱡᱮ ᱟᱫᱮᱨ ᱪᱟᱨᱟ ᱦᱚᱸᱭ ᱩᱰᱩᱠ ᱨᱩᱣᱟᱹᱲ ᱠᱮᱫ᱾ ᱱᱚᱣᱟ ᱫᱚ ᱪᱮᱫ ᱥᱮᱨᱮᱧ ᱠᱟᱱᱟ? ᱱᱚᱰᱮ ᱡᱟᱦᱟᱸ ᱥᱮᱨᱮᱧ ᱢᱮᱱᱟᱜ ᱟᱠᱟᱫᱟ, ᱚ-ᱨᱮᱱᱟᱜ ᱫᱚ ᱥᱮᱸᱫᱽᱨᱟ ᱥᱮᱨᱮᱧ ᱦᱩᱭᱩᱜᱼᱟ᱾ ᱛᱟᱨᱯᱚᱨᱮ ᱢᱮᱱᱟᱜ ᱟᱠᱟᱫᱟ ᱥᱚᱦᱨᱟᱭ, ᱛᱟᱨᱯᱚᱨᱮ ᱢᱮᱱᱟᱜ ᱟᱠᱟᱫᱟ ᱠᱟᱨᱠᱟ, ᱟᱨ ᱢᱮᱱᱟᱜ ᱟᱠᱟᱫᱟ ᱫᱚᱝ᱾ ᱱᱚᱣᱟ ᱥᱮᱨᱮᱧ ᱫᱚ ᱦᱩᱭᱩᱜ ᱠᱟᱱᱟ ᱢᱤᱫᱴᱟᱝ ᱪᱮᱫ ᱥᱮᱨᱮᱧ ᱠᱟᱱᱟ? ᱚᱯᱥᱮᱱ ᱱᱟᱢᱵᱟᱨ ᱚ ᱨᱮᱱᱟᱜ ᱠᱟᱨᱠᱟ ᱥᱮᱨᱮᱧ ᱠᱟᱱᱟ᱾ ᱦᱮᱸ, ᱥᱮᱸᱫᱽᱨᱟ ᱠᱟᱨᱠᱟ ᱪᱟᱞᱟᱜ ᱚᱠᱛᱚ ᱡᱟᱦᱟᱸ ᱥᱮᱨᱮᱧ ᱠᱟᱱᱟ, ᱚᱱᱟ ᱠᱟᱨᱠᱟ ᱥᱮᱨᱮᱧ ᱠᱚ ᱢᱮᱛᱟᱜ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 3 ᱱᱟᱢᱵᱟᱨ ᱨᱮ, ᱡᱮ ᱮᱢ ᱟᱠᱟᱱ ᱢᱩᱫᱽᱨᱮ ᱚᱠᱚᱭ ᱫᱚ ᱟᱹᱫᱤᱢ ᱡᱚᱱᱚᱡᱟᱹᱛᱤ? ᱥᱚᱵᱚᱨ, ᱠᱷᱟᱲᱭᱟ, ᱦᱳ ᱟᱨ ᱢᱩᱱᱰᱟ᱾ ᱱᱩᱠᱩ ᱠᱚ ᱢᱩᱫᱽᱨᱮ ᱚᱠᱚᱭ ᱟᱹᱫᱤᱢ ᱡᱚᱱᱚᱡᱟᱹᱛᱤ ᱠᱟᱱᱟ ᱠᱚ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱥᱚᱵᱚᱨ᱾ ᱚᱵᱚᱥᱥᱳᱭ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ᱾ ᱠᱩᱠᱞᱤ ᱱᱟᱢᱵᱟᱨ ᱱᱚᱰᱮ ᱧᱮᱞᱚᱜ ᱠᱟᱱᱟ ᱡᱮ 4 ᱨᱮ, ᱫᱷᱩᱢᱠᱩᱲᱤᱭᱟᱹ ᱫᱚ ᱚᱠᱚᱭ ᱡᱚᱱᱚᱡᱟᱹᱛᱤᱭᱟᱜ ᱠᱟᱱᱟ? ᱦᱳ ᱠᱚᱣᱟᱜ, ᱢᱩᱱᱰᱟ ᱠᱚᱣᱟᱜ, ᱳᱨᱟᱣ ᱠᱚᱣᱟᱜ ᱟᱨ ᱵᱤᱨ ᱦᱚᱲ ᱠᱚᱣᱟᱜ᱾ ᱫᱷᱩᱢᱠᱩᱲᱤᱭᱟᱹ ᱫᱚ ᱚᱠᱚᱭ ᱡᱚᱱᱚᱡᱟᱹᱛᱤ ᱠᱚᱣᱟᱜ ᱠᱟᱱᱟ? ᱦᱳ, ᱢᱩᱱᱰᱟ, ᱳᱨᱟᱣ ᱟᱨ ᱵᱤᱨ ᱦᱚᱲ ᱠᱚᱣᱟᱜ᱾ ᱱᱚᱣᱟ ᱨᱮᱱᱟᱜ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱳᱨᱟᱣ ᱠᱚᱣᱟᱜ᱾ ᱫᱷᱩᱢᱠᱩᱲᱤᱭᱟᱹ ᱫᱚ ᱦᱩᱭᱩᱜ ᱠᱟᱱᱟ ᱳᱨᱟᱣ ᱡᱚᱱᱚᱡᱟᱹᱛᱤ ᱠᱚᱣᱟᱜ ᱢᱤᱫᱴᱟᱝ ᱠᱩᱢᱵᱟᱹ ᱚᱲᱟᱜ ᱥᱮ ᱠᱩᱲᱤᱭᱟᱹ ᱚᱲᱟᱜ ᱞᱮᱠᱟ ᱞᱟᱹᱭ ᱜᱟᱱᱚᱜ ᱟᱠᱟᱫᱟ᱾ ᱤᱱᱟᱹ ᱯᱚᱨᱮ ᱠᱩᱠᱞᱤ ᱵᱚᱱ ᱧᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 5 ᱱᱟᱢᱵᱟᱨ ᱨᱮ, ᱚᱠᱟ ᱜᱟᱫᱮᱞ ᱨᱮ ᱥᱩᱦᱤ ᱢᱤᱞᱟᱹᱣ ᱢᱮᱱᱟᱜᱼᱟ? ᱚᱱᱟ ᱫᱚ ᱠᱤᱱᱛᱩ ᱢᱤᱞᱟᱹᱣ ᱦᱩᱭᱩᱜᱼᱟ, ᱥᱩᱦᱤ ᱢᱤᱞᱟᱹᱣ ᱦᱩᱭᱩᱜᱼᱟ᱾ ᱦᱮᱸ, ᱚᱠᱟ ᱠᱚ ᱢᱤᱞᱟᱹᱣ ᱦᱩᱭᱩᱜ ᱠᱟᱱᱟ᱾ ᱢᱤᱫ ᱫᱷᱟᱨᱮ ᱵᱚᱱ ᱧᱮᱞ ᱞᱮᱜᱮ, ᱥᱟᱹᱫᱷᱩ ᱨᱟᱢᱪᱟᱸᱫᱽ ᱢᱩᱨᱢᱩ, ᱛᱟᱨᱯᱚᱨᱮ ᱢᱮᱱᱟᱭ ᱠᱟᱫᱮᱭᱟᱭ ᱢᱚᱱᱳᱦᱚᱨ ᱦᱟᱸᱥᱫᱟ, ᱛᱟᱨᱯᱚᱨᱮ ᱥᱟᱢᱟᱯᱚᱫᱚ ᱢᱟᱹᱡᱷᱤ ᱟᱨ ᱛᱤᱞᱠᱟᱹ ᱢᱟᱹᱡᱷᱤ᱾ ᱵᱟᱨ ᱫᱷᱟᱨᱮ, ᱡᱚᱡᱚᱢ ᱫᱷᱟᱨᱮ ᱨᱮ ᱢᱮᱱᱟᱭ ᱠᱟᱫᱟᱭ ᱠᱟᱭᱛᱤ ᱞᱤᱯᱤ, ᱛᱟᱨᱯᱚᱨᱮ ᱢᱮᱱᱟᱜ ᱠᱟᱫᱟ ᱥᱟᱱᱛᱟᱞᱤ ᱟᱲᱟᱝ ᱛᱚᱱᱚᱞ, ᱛᱟᱨᱯᱚᱨᱮ ᱢᱮᱱᱟᱜ ᱠᱟᱫᱟ ᱢᱚᱡᱽ ᱫᱟᱸᱫᱮᱨ ᱟᱨ ᱦᱚᱲ ᱟᱠᱷᱚᱨ ᱜᱮᱱᱛᱮᱡ᱾ ᱱᱚᱣᱟ ᱠᱚ ᱢᱮᱱᱟᱜ ᱠᱟᱫᱟ ᱞᱮᱸᱜᱟ ᱯᱟᱦᱴᱟ ᱟᱨ ᱡᱚᱡᱚᱢ ᱯᱟᱦᱴᱟ᱾ ᱱᱚᱣᱟ ᱠᱚ ᱢᱩᱫᱽᱨᱮ ᱢᱤᱞᱟᱹᱣ ᱦᱩᱭᱩᱜᱼᱟ᱾ ᱛᱟᱦᱚᱞᱮ ᱥᱟᱹᱫᱷᱩ ᱨᱟᱢᱪᱟᱸᱫᱽ ᱢᱩᱨᱢᱩ ᱫᱚ ᱦᱩᱭᱩᱜ ᱠᱟᱱᱟ, ᱪᱮᱫ ᱦᱩᱭᱩᱜᱼᱟ? ᱢᱚᱡᱽ ᱫᱷᱟᱸᱫᱮᱨ ᱟᱸᱠ᱾ ᱛᱟᱦᱚᱞᱮ ᱱᱚᱣᱟ ᱥᱟᱶᱛᱮ ᱱᱚᱣᱟ ᱢᱚᱡᱽ ᱫᱷᱟᱸᱫᱮᱨ ᱟᱸᱠ, ᱛᱟᱨᱯᱚᱨᱮ ᱢᱚᱱᱳᱦᱚᱨ ᱦᱟᱸᱥᱫᱟ, ᱢᱚᱱᱳᱦᱚᱨ ᱦᱟᱸᱥᱫᱟ ᱫᱚ ᱦᱩᱭᱩᱜ ᱠᱟᱱᱟ ᱦᱚᱲ ᱟᱠᱷᱚᱨ ᱫᱮᱱᱛᱮᱡ, ᱱᱚᱣᱟᱴᱟᱜ᱾ ᱛᱟᱨᱯᱚᱨᱮ ᱥᱟᱢᱟᱯᱚᱫᱚ ᱢᱟᱹᱡᱷᱤ ᱫᱚ ᱢᱮᱱᱟᱜ ᱠᱟᱫᱟ ᱥᱟᱱᱛᱟᱲᱤ ᱟᱲᱟᱝ ᱛᱚᱱᱚᱞ, ᱥᱟᱱᱛᱟᱲᱤ ᱟᱲᱟᱝ ᱛᱚᱱᱚᱞ ᱱᱚᱣᱟᱴᱟᱜ᱾ ᱟᱨ ᱱᱚᱣᱟ ᱫᱚ ᱦᱩᱭᱩᱜ ᱠᱟᱱᱟ, ᱛᱤᱞᱠᱟᱹ ᱢᱟᱹᱡᱷᱤ ᱫᱚ ᱦᱩᱭᱩᱜ ᱠᱟᱱᱟ ᱠᱟᱭᱛᱤ ᱞᱤᱯᱤ᱾ ᱱᱚᱜᱼᱚ ᱱᱚᱝᱠᱟ ᱥᱚᱦᱤ ᱢᱤᱞᱟᱹᱣ ᱦᱩᱭᱩᱜ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱟᱨ 6 ᱱᱟᱢᱵᱟᱨ ᱠᱩᱠᱞᱤ᱾ 6 ᱱᱟᱢᱵᱟᱨ ᱠᱩᱠᱞᱤ ᱨᱮ ᱪᱮᱫ ᱞᱮᱫᱟᱭ? ᱪᱟᱸᱫᱚ ᱥᱤᱨᱡᱚᱱ ᱯᱩᱨᱤ ᱢᱟᱦᱟ ᱢᱤᱞᱚᱱ ᱡᱩᱨᱤ, ᱢᱟᱨᱟᱝ ᱡᱟᱶᱟᱭ ᱢᱤᱨᱩ ᱥᱟᱹᱨᱤ ᱡᱩᱨᱤ᱾ ᱱᱚᱣᱟ ᱢᱤᱫᱴᱟᱝ ᱟᱹᱰᱤ ᱫᱟᱢᱟᱱᱟᱱ ᱠᱟᱛᱷᱟ ᱠᱟᱱᱟ᱾ ᱪᱟᱸᱫᱚ ᱥᱤᱨᱡᱚᱱ ᱯᱩᱨᱤ ᱢᱟᱦᱟ ᱢᱤᱞᱚᱱ ᱡᱩᱨᱤ, ᱢᱟᱨᱟᱝ ᱡᱟᱶᱟᱭ ᱢᱤᱨᱩ ᱥᱟᱹᱨᱤ ᱡᱩᱨᱤ᱾ ᱱᱚᱣᱟ ᱟᱹᱰᱤ ᱢᱤᱫᱴᱟᱝ ᱫᱟᱢᱟᱱᱟᱱ ᱠᱟᱛᱷᱟ ᱠᱟᱱᱟ ᱥᱟᱱᱛᱟᱲ ᱥᱟᱶᱦᱮᱫ ᱨᱮᱱᱟᱜ᱾ ᱱᱚᱣᱟ ᱛᱟᱨᱠᱤᱱ ᱨᱮ ᱪᱮᱫ ᱨᱮᱱᱟᱜ, ᱪᱮᱫ ᱨᱟᱥᱟ ᱢᱮᱱᱟᱜ ᱟᱠᱟᱫᱟ? ᱪᱮᱫ ᱨᱟᱰᱟ ᱫᱚ ᱵᱟᱝ, ᱪᱮᱫ ᱨᱟᱥᱟ ᱢᱮᱱᱟᱜ ᱟᱠᱟᱫᱟ? ᱢᱤᱥᱴᱮᱠ ᱠᱟᱱᱟ ᱵᱟᱱᱟᱱ, ᱦᱮᱸ, ᱪᱮᱫ ᱨᱟᱥᱟ ᱢᱮᱱᱟᱜ ᱟᱠᱟᱫᱟ? ᱱᱚᱰᱮ 1 ᱱᱟᱢᱵᱟᱨ ᱨᱮ ᱢᱮᱱᱟᱜ ᱟᱠᱟᱫᱟ ᱵᱷᱟᱵᱽᱱᱟ ᱨᱟᱥᱟ, ᱟᱨ ᱚᱛ ᱨᱮ ᱢᱮᱱᱟᱜ ᱟᱠᱟᱫᱟ ᱵᱚᱛᱚᱨ ᱨᱟᱥᱟ, ᱟᱨ ᱚᱜ ᱨᱮ ᱢᱮᱱᱟᱜ ᱟᱠᱟᱫᱟ ᱫᱷᱤᱨᱟᱱ ᱨᱟᱥᱟ, ᱟᱨ ᱚᱝ ᱨᱮ ᱢᱮᱱᱟᱜ ᱟᱠᱟᱫᱟ ᱫᱩᱞᱟᱹᱲ ᱨᱟᱥᱟ᱾ ᱚᱱᱟ ᱪᱮᱫ ᱨᱟᱥᱟ ᱢᱮᱱᱟᱜ ᱟᱠᱟᱫᱟ? ᱱᱚᱣᱟ ᱨᱮᱱᱟᱜ ᱨᱟᱥᱟ ᱫᱚ ᱪᱮᱫ ᱠᱟᱱᱟ? ᱡᱮ ᱵᱚᱛᱚᱨᱟᱱ ᱨᱟᱥᱟ ᱥᱮ ᱵᱷᱟᱵᱽᱱᱟ ᱨᱟᱥᱟ ᱥᱮ ᱫᱷᱤᱨᱟᱱ ᱨᱟᱥᱟ ᱥᱮ ᱫᱩᱞᱟᱹᱲ ᱨᱟᱥᱟ? ᱱᱚᱣᱟ ᱫᱚ ᱢᱤᱫᱴᱟᱝ ᱟᱹᱰᱤ ᱜᱟᱹᱦᱤᱨ ᱢᱟᱹᱦᱤᱨ ᱞᱮᱠᱟᱱᱟᱜ ᱠᱟᱛᱷᱟ ᱠᱟᱱᱟ, ᱡᱮ ᱜᱟᱹᱦᱤᱨ ᱢᱟᱹᱦᱤᱨ ᱵᱷᱟᱵᱽᱛᱮ ᱩᱭᱦᱟᱹᱨ ᱦᱩᱭᱩᱜᱼᱟ, ᱛᱟᱦᱚᱞᱮ ᱱᱚᱣᱟ ᱨᱮᱱᱟᱜ ᱢᱮᱱᱮᱛ ᱥᱮ ᱱᱚᱣᱟ ᱨᱮᱱᱟᱜ ᱛᱮᱞᱟ ᱵᱟᱰᱟᱭ ᱧᱟᱢ ᱫᱟᱲᱮᱭᱟᱜᱼᱟ᱾ ᱱᱚᱣᱟ ᱞᱮᱠᱟᱛᱮ ᱱᱚᱣᱟ ᱫᱚ ᱞᱟᱹᱭ ᱜᱟᱱᱚᱜᱼᱟ ᱡᱮ ᱢᱤᱫᱴᱟᱝ ᱪᱮᱫ ᱠᱟᱱᱟ, ᱚᱜ ᱨᱮᱱᱟᱜ ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱫᱷᱤᱨᱟᱱ ᱨᱟᱥᱟ ᱠᱟᱱᱟ᱾ ᱤᱱᱟᱹ ᱯᱚᱨᱮ ᱠᱩᱠᱞᱤ ᱱᱚᱢᱵᱚᱨ 7 ᱨᱮᱵᱚᱱ ᱧᱮᱞᱟ᱾ ᱠᱩᱠᱞᱤ ᱱᱚᱢᱵᱚᱨ 7 ᱪᱮᱫ ᱢᱮᱱᱟᱜ ᱟᱠᱟᱫᱟ? ᱡᱮ ᱵᱟᱞᱟᱭᱟ ᱢᱤᱫ ᱜᱟᱸᱰᱚ ᱫᱩᱲᱩᱵ ᱟᱠᱟᱱ ᱵᱟᱹᱠᱤᱱ ᱡᱚᱯᱮᱴᱚᱜ ᱠᱟᱱ, ᱱᱚᱣᱟ ᱠᱩᱫᱩᱢ ᱨᱮᱱᱟᱜ ᱛᱮᱞᱟ ᱮᱢ ᱢᱮ᱾ ᱵᱟᱞᱟᱭᱟ ᱢᱤᱫ ᱜᱟᱸᱰᱚ ᱨᱮᱠᱤᱱ ᱫᱩᱲᱩᱵ ᱟᱠᱟᱱ, ᱵᱟᱝᱠᱤᱱ ᱡᱚᱴᱮᱫᱚᱜ ᱠᱟᱱ᱾ ᱱᱚᱣᱟ ᱨᱮᱱᱟᱜ ᱚᱯᱥᱮᱱ ᱠᱚ ᱢᱮᱱᱟᱜ ᱟᱠᱟᱫᱟ ᱜᱟᱸᱰᱚ, ᱯᱟᱨᱠᱚᱢ, ᱪᱩᱞᱦᱟᱹ ᱟᱨ ᱰᱟᱝᱨᱤ ᱫᱮᱨᱮᱧ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱝ ᱨᱮᱱᱟᱜ ᱰᱟᱝᱨᱤ ᱫᱮᱨᱮᱧ᱾ ᱤᱱᱟᱹ ᱯᱚᱨᱮ ᱠᱩᱠᱞᱤ ᱱᱟᱢᱵᱟᱨ ᱵᱚᱱ ᱧᱮᱞᱟ 8 ᱨᱮ, ᱥᱟᱱᱛᱟᱞᱤ ᱛᱮ ᱚᱠᱟᱴᱟᱜ ᱫᱚ ᱢᱳᱣᱞᱤᱠ ᱩᱯᱚᱱᱱᱟᱥ ᱠᱟᱱᱟ? ᱟᱛᱳ ᱚᱲᱟᱜ, ᱵᱷᱚᱨ ᱛᱤᱠᱤᱱ, ᱟᱲᱢᱟ ᱟᱛᱳ ᱟᱨ ᱵᱷᱨᱟᱱᱰᱚ᱾ ᱥᱟᱱᱛᱟᱲᱤ ᱛᱮ ᱵᱟ ᱥᱟᱱᱛᱟᱞᱤ ᱛᱮ ᱚᱠᱟᱴᱟᱜ ᱫᱚ ᱢᱳᱣᱞᱤᱠ ᱜᱟᱢᱟᱢ ᱠᱟᱱᱟ ᱥᱮ ᱩᱯᱚᱱᱱᱟᱥ ᱠᱟᱱᱟ? ᱟᱛᱳ ᱚᱲᱟᱜ, ᱵᱷᱚᱨ ᱛᱤᱠᱤᱱ, ᱟᱲᱢᱟ ᱟᱛᱳ ᱟᱨ ᱵᱷᱨᱟᱱᱰᱚ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱝ ᱨᱮᱱᱟᱜ ᱵᱷᱨᱟᱱᱰᱚ᱾ ᱦᱮᱸ, ᱥᱟᱱᱛᱟᱞᱤ ᱛᱮ ᱵᱷᱨᱟᱱᱰᱚ ᱫᱚ ᱦᱩᱭᱩᱜ ᱠᱟᱱᱟ ᱢᱳᱣᱞᱤᱠ ᱜᱟᱢᱟᱢ ᱥᱮ ᱩᱯᱚᱱᱱᱟᱥ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 9 ᱨᱮᱵᱚᱱ ᱧᱮᱞᱟ, ᱥᱚᱝᱥᱟᱨ ᱯᱷᱮᱸᱫ ᱜᱟᱭᱟᱱ ᱨᱮ ᱢᱮᱱᱟᱭ ᱟᱡᱚᱫᱤᱭᱟᱹ ᱜᱟᱲ ᱨᱤᱱᱤᱡ ᱨᱟᱡᱟ ᱢᱮᱜᱷᱨᱟᱭ ᱢᱟᱱᱰᱤ ᱮᱨᱟ ᱧᱩᱛᱩᱢ ᱫᱚ ᱪᱮᱫ? ᱟᱡᱚᱫᱤᱭᱟᱹ ᱜᱟᱲ ᱨᱮᱱ ᱢᱮᱜᱷᱨᱟᱭ ᱢᱟᱱᱰᱤ ᱮᱨᱟ ᱧᱩᱛᱩᱢ ᱫᱚ ᱪᱮᱫ? ᱱᱚᱰᱮ ᱚᱯᱥᱮᱱ ᱞᱮᱠᱟᱛᱮ ᱢᱮᱱᱟᱜ ᱠᱟᱫᱟ ᱫᱟᱱᱜᱤ, ᱥᱩᱱᱫᱚᱨᱤ, ᱯᱩᱲᱜᱤ ᱟᱨ ᱠᱩᱭᱨᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱥᱮ ᱥᱚᱦᱤ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱛ ᱨᱮᱱᱟᱜ ᱥᱩᱱᱫᱚᱨᱤ᱾ ᱥᱩᱱᱫᱚᱨᱤ᱾ ᱧᱮᱞ ᱫᱚ ᱪᱮᱦᱨᱟ ᱪᱮᱦᱨᱟ ᱮᱵᱚᱝ ᱧᱩᱛᱩᱢ ᱛᱟᱭ ᱦᱚᱸ ᱥᱩᱱᱫᱚᱨᱤ ᱜᱮ᱾ ᱤᱱᱟᱹ ᱯᱚᱨᱮ ᱠᱩᱠᱞᱤ ᱱᱟᱢᱵᱟᱨ ᱵᱚᱱ ᱧᱮᱞᱟ 10 ᱨᱮ, 10 ᱨᱮ ᱠᱩᱠᱞᱤ ᱵᱚᱱ ᱧᱮᱞ ᱮᱫᱟ, ᱠᱩᱲᱤᱫ ᱪᱮᱬᱮ ᱥᱟᱞᱟᱜ ᱚᱠᱚᱭ ᱯᱟᱹᱨᱥᱤ ᱦᱚᱲᱟᱜ ᱥᱟᱹᱜᱟᱹᱭ ᱢᱮᱱᱟᱜ ᱟᱠᱟᱫᱟ? ᱠᱩᱲᱤᱫ ᱪᱮᱬᱮ, ᱠᱩᱲᱤᱫ ᱪᱮᱬᱮ ᱵᱚᱱ ᱧᱮᱞ ᱠᱮᱫ ᱠᱚᱣᱟ ᱡᱮ ᱠᱩᱲᱤᱫ ᱪᱮᱬᱮ ᱥᱟᱶᱛᱮ ᱚᱠᱟ ᱯᱟᱹᱨᱥᱤ ᱨᱮᱱ ᱦᱚᱲ ᱠᱚᱣᱟᱜ ᱥᱟᱹᱜᱟᱹᱭ ᱢᱮᱱᱟᱜ ᱟᱠᱟᱫ ᱛᱟᱠᱚᱣᱟ᱾ ᱱᱚᱰᱮ ᱢᱤᱫ ᱨᱮ ᱵᱚᱱ ᱧᱮᱞ ᱮᱫᱟ ᱡᱮ ᱪᱮᱫ ᱟᱨ ᱴᱩᱰᱩ, ᱠᱤᱥᱠᱩ, ᱥᱚᱨᱮᱱ ᱟᱨ ᱵᱮᱥᱨᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱮᱥᱨᱟ ᱠᱚᱣᱟᱜ, ᱵᱮᱥᱨᱟ ᱠᱚᱣᱟᱜ ᱠᱩᱲᱤ ᱪᱮᱞᱮ ᱥᱟᱞᱟᱜ ᱥᱟᱹᱜᱟᱹᱭ ᱢᱮᱱᱟᱜ ᱟᱠᱟᱫᱟ? ᱤᱱᱟᱹ ᱯᱚᱨᱮ ᱠᱩᱠᱞᱤ ᱵᱚᱱ ᱧᱮᱞᱟ, ᱤᱱᱟᱹ ᱯᱚᱨᱮ ᱠᱩᱠᱞᱤ ᱵᱚᱱ ᱧᱮᱞᱟ, ᱪᱚᱞᱚ ᱛᱟᱦᱚᱞᱮ ᱤᱱᱟᱹ ᱯᱚᱨᱮ ᱠᱩᱠᱞᱤ ᱵᱚᱱ ᱧᱮᱞᱟ 11 ᱨᱮ᱾ 11 ᱨᱮᱱᱟᱜ ᱠᱩᱠᱞᱤ ᱪᱮᱫ ᱞᱟᱹᱭ ᱫᱟᱭ? 11 ᱨᱮᱱᱟᱜ ᱠᱩᱠᱞᱤ ᱪᱮᱫ ᱞᱟᱹᱭ ᱫᱟᱭ? ᱵᱟᱭᱵᱮᱞ ᱫᱚ ᱡᱷᱚᱛᱚ ᱠᱷᱚᱱ ᱢᱟᱲᱟᱝ ᱚᱠᱟᱴᱟᱜ ᱯᱟᱹᱨᱥᱤ ᱛᱮ ᱚᱞ ᱞᱮᱱᱟ? ᱵᱟᱭᱵᱮᱞ ᱫᱚ ᱡᱷᱚᱛᱚ ᱠᱷᱚᱱ ᱢᱟᱲᱟᱝ ᱛᱮ ᱚᱠᱟᱴᱟᱜ ᱯᱟᱹᱨᱥᱤ ᱛᱮ ᱚᱞ ᱞᱮᱱᱟ? ᱦᱮᱸ, ᱵᱚᱫᱽᱫᱚ, ᱦᱤᱵᱨᱩ, ᱤᱝᱨᱮᱡᱤ ᱟᱨ ᱯᱷᱚᱨᱟᱥᱤ᱾ ᱵᱟᱭᱵᱮᱞ ᱡᱷᱚᱛᱚ ᱠᱷᱚᱱ ᱢᱟᱲᱟᱝ ᱛᱮ ᱚᱞ ᱞᱮᱱᱟ ᱦᱤᱵᱨᱩ ᱯᱟᱹᱨᱥᱤ ᱛᱮ᱾ ᱚᱯᱥᱮᱱ ᱚᱛ ᱨᱮᱱᱟᱜ ᱥᱚᱦᱤ ᱞᱮᱱᱮ ᱥᱮ ᱥᱚᱦᱤ ᱛᱮᱞᱟ ᱠᱟᱱᱟ᱾ ᱵᱟᱭᱵᱮᱞ ᱫᱚ ᱡᱷᱚᱛᱚ ᱠᱷᱚᱱ ᱢᱟᱲᱟᱝ ᱦᱤᱵᱨᱩ ᱯᱟᱹᱨᱥᱤ ᱛᱮ ᱚᱞ ᱞᱮᱱᱟ᱾ ᱤᱱᱟᱹ ᱯᱚᱨᱮ ᱠᱩᱠᱞᱤ ᱵᱚᱱ ᱧᱮᱞᱟ, ᱠᱩᱠᱞᱤ ᱱᱟᱢᱵᱟᱨ 12 ᱨᱮ ᱪᱮᱫ ᱞᱮᱫᱟ? ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱞᱮᱠᱟᱛᱮ ᱨᱟᱢ ᱥᱟᱞᱜᱮ ᱫᱚ ᱚᱠᱚᱭ ᱵᱚᱸᱜᱟᱣᱟᱜ ᱧᱩᱛᱩᱢ ᱠᱟᱱᱟ? ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱞᱮᱠᱟᱛᱮ ᱡᱮ ᱨᱟᱢ ᱥᱟᱞᱜᱮ ᱫᱚ ᱚᱠᱚᱭ ᱵᱚᱸᱜᱟᱣᱟᱜ ᱧᱩᱛᱩᱢ ᱠᱟᱱᱟ? ᱚᱯᱥᱮᱱ ᱞᱮᱠᱟᱛᱮ ᱢᱮᱱᱟᱜ ᱟᱠᱟᱫᱟ ᱠᱟᱨᱟᱢ ᱵᱚᱸᱜᱟ, ᱟᱨ ᱡᱟᱦᱮᱨ ᱮᱨᱟ, ᱢᱟᱨᱟᱝ ᱵᱩᱨᱩ ᱟᱨ ᱞᱤᱴᱟᱹ᱾ ᱱᱩᱠᱩ ᱠᱚ ᱢᱩᱫᱽᱨᱮ ᱚᱠᱚᱭᱟᱜ ᱧᱩᱛᱩᱢ ᱦᱩᱭᱩᱜ ᱠᱟᱱᱟ ᱨᱟᱢ ᱥᱟᱞᱜᱮ? ᱱᱚᱣᱟ ᱞᱮᱠᱟᱛᱮ ᱥᱚᱦᱤ ᱛᱮᱞᱟ ᱥᱮ ᱥᱚᱦᱤ ᱞᱟᱹᱱᱟᱹᱭ ᱞᱮᱠᱟᱛᱮ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱛ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱟᱦᱞᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱞᱮᱠᱟᱛᱮ ᱨᱟᱢ ᱥᱟᱞᱜᱮ ᱫᱚ ᱦᱩᱭᱩᱜ ᱠᱟᱱᱟ ᱡᱟᱦᱮᱨ ᱮᱨᱟᱣᱟᱜ ᱵᱚᱸᱜᱟ ᱧᱩᱛᱩᱢ ᱠᱟᱱᱟ᱾ ᱡᱟᱦᱮᱨ ᱮᱨᱟᱣᱟᱜ ᱵᱚᱸᱜᱟ ᱧᱩᱛᱩᱢ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱨᱟᱵᱚᱱ ᱨᱟᱡᱟ ᱫᱚ ᱚᱠᱚᱭ ᱢᱩᱱᱤ ᱦᱚᱯᱚᱱᱮ ᱛᱟᱦᱮᱸ ᱠᱟᱱᱟ? ᱨᱟᱵᱚᱱ ᱨᱟᱡᱟ ᱫᱚ ᱚᱠᱚᱭ ᱢᱩᱱᱤ ᱦᱚᱯᱚᱱᱮ ᱛᱟᱦᱮᱸ ᱠᱟᱱᱟ? ᱦᱮᱸ, ᱱᱚᱰᱮ ᱫᱚ ᱦᱩᱭᱩᱜ ᱠᱟᱱᱟ ᱵᱤᱥᱥᱚ ᱥᱚᱵᱨᱟ ᱢᱩᱱᱤ, ᱵᱤᱥᱥᱚ ᱥᱤᱝ ᱢᱩᱱᱤ ᱟᱨ ᱵᱤᱥᱥᱚᱢᱤᱛᱨᱚ ᱢᱩᱱᱤ ᱟᱨ ᱫᱩᱨᱵᱟᱥᱟ ᱢᱩᱱᱤ᱾ ᱱᱚᱣᱟ ᱞᱮᱠᱟᱛᱮ ᱨᱟᱵᱚᱱ ᱫᱚ ᱚᱠᱚᱭ ᱢᱩᱱᱤ ᱦᱚᱯᱚᱱᱮ ᱛᱟᱦᱮᱸ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱵᱤᱥᱥᱚ ᱥᱨᱚᱵᱟ ᱢᱩᱱᱤ ᱨᱮᱱ ᱦᱚᱯᱚᱱᱮ ᱛᱟᱦᱮᱸ ᱠᱟᱱᱟ᱾ ᱨᱟᱵᱚᱱ ᱨᱟᱡᱟ ᱫᱚ ᱵᱤᱥᱥᱚ ᱥᱨᱚᱵᱟ ᱢᱩᱱᱤ ᱨᱮᱱ ᱦᱚᱯᱚᱱᱮ ᱛᱟᱦᱮᱸ ᱠᱟᱱᱟ᱾ ᱚᱯᱥᱮᱱ ᱚ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 14 ᱨᱮ ᱴᱤ ᱠᱮ ᱨᱟᱯᱟᱡᱽ ᱟᱜ ᱯᱩᱨᱟᱹ ᱧᱩᱛᱩᱢ ᱫᱚ ᱪᱮᱫ? ᱧᱩᱛᱩᱢ, ᱯᱩᱨᱟᱹ ᱧᱩᱛᱩᱢ ᱫᱚ ᱪᱮᱫ? ᱴᱤᱢᱳᱛᱷᱮᱭᱟᱥ ᱠᱤᱥᱠᱩ ᱨᱟᱯᱟᱡᱽ, ᱚᱛ ᱨᱮ ᱢᱮᱱᱟᱜ ᱟᱠᱟᱫᱟ ᱛᱷᱤᱳᱰᱚᱨ ᱠᱤᱥᱠᱩ ᱨᱟᱯᱟᱡᱽ, ᱟᱨ ᱚᱜ ᱨᱮ ᱢᱮᱱᱟᱜ ᱟᱠᱟᱫᱟ ᱛᱷᱚᱢᱟᱥ ᱠᱤᱥᱠᱩ ᱨᱟᱯᱟᱡᱽ, ᱟᱨ ᱚᱝ ᱨᱮ ᱢᱮᱱᱟᱜ ᱟᱠᱟᱫᱟ ᱛᱷᱚᱢᱥᱚᱱ ᱠᱤᱥᱠᱩ ᱨᱟᱯᱟᱡᱽ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱛ ᱨᱮᱱᱟᱜ ᱛᱷᱤᱳᱰᱚᱨ ᱠᱤᱥᱠᱩ ᱨᱟᱯᱟᱡᱽ᱾ ᱴᱤ ᱠᱮ ᱨᱟᱯᱟᱡᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱛᱷᱤᱳᱰᱚᱨ ᱠᱤᱥᱠᱩ ᱨᱟᱯᱟᱡᱽ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 15 ᱨᱮ, 15 ᱨᱮᱱᱟᱜ ᱠᱟᱱᱟ, ᱠᱟᱡᱟᱠᱤᱥᱛᱟᱱ ᱧᱩᱛᱩᱢᱟᱱ ᱡᱟᱭᱜᱟ ᱫᱚ ᱱᱟᱦᱟᱜ ᱚᱠᱟᱨᱮ ᱢᱮᱱᱟᱜᱼᱟ? ᱯᱟᱠᱤᱥᱛᱟᱱ ᱨᱮ, ᱠᱟᱡᱟᱠᱤᱥᱛᱟᱱ ᱨᱮ, ᱟᱯᱷᱜᱟᱱᱤᱥᱛᱟᱱ ᱨᱮ, ᱵᱟᱞᱩᱪᱤᱥᱛᱟᱱ ᱨᱮ᱾ ᱪᱮᱫ ᱠᱟᱱᱟ ᱠᱷᱚᱡᱽ ᱠᱟᱢᱟᱱ ᱧᱩᱛᱩᱢᱟᱱ ᱡᱟᱭᱜᱟ ᱫᱚ ᱱᱟᱦᱟᱜ ᱚᱠᱟᱨᱮ ᱢᱮᱱᱟᱜ ᱟᱠᱟᱫᱟ? ᱱᱚᱰᱮ ᱧᱮᱞᱚᱜ ᱠᱟᱱᱟ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱯᱥᱮᱱ ᱱᱟᱢᱵᱟᱨ ᱚᱛ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱠᱟᱡᱟᱠᱤᱥᱛᱟᱱ ᱠᱷᱚᱡᱽ ᱠᱟᱢᱟᱱ ᱫᱚ ᱱᱤᱛᱚᱜ ᱫᱚ ᱢᱮᱱᱟᱜ ᱟᱠᱟᱫᱟ ᱱᱟᱦᱟᱜ ᱚᱠᱛᱚ ᱨᱮ ᱠᱟᱡᱟᱠᱤᱥᱛᱟᱱ ᱴᱷᱟᱶ ᱨᱮ ᱥᱮ ᱴᱚᱴᱷᱟ ᱨᱮ᱾ ᱤᱱᱟᱹ ᱯᱚᱨᱮ ᱠᱩᱠᱞᱤ ᱱᱟᱢᱵᱟᱨ ᱵᱚᱱ ᱧᱮᱞᱟ, ᱡᱮ ᱠᱩᱠᱞᱤ ᱱᱟᱢᱵᱟᱨ ᱱᱚᱰᱮ ᱢᱮᱱᱟᱜ ᱟᱠᱟᱫᱟ, ᱜᱷᱟᱹᱲᱤ ᱜᱷᱟᱹᱲᱤ ᱫᱤᱥᱟᱹ ᱢᱮᱭᱟ ᱮ ᱢᱤᱨᱩ ᱦᱟᱲᱟᱢ, ᱮ ᱢᱩᱨᱢᱩ ᱦᱟᱲᱟᱢ, ᱦᱮᱸ, ᱟᱹᱰᱤ ᱞᱟᱦᱟ ᱦᱩᱭᱮᱱ ᱛᱟᱢᱟ ᱡᱮᱞᱮᱧ ᱦᱚᱨᱛᱮ ᱛᱟᱲᱟᱢ᱾ ᱩᱨᱩᱢ ᱞᱮᱫᱟᱢ ᱥᱮᱫᱟᱭ ᱥᱟᱯᱟᱵ, ᱩᱨᱩᱢ ᱞᱮᱫᱟᱢ ᱫᱷᱚᱨᱚᱢ, ᱩᱫᱩᱜ ᱠᱮᱫᱟᱢ ᱥᱟᱹᱨᱤ ᱫᱷᱚᱨᱚᱢ, ᱟᱵᱚᱱ ᱨᱮᱱᱟᱜ ᱯᱷᱚᱨᱚᱢ᱾ ᱱᱚᱣᱟ ᱚᱱᱚᱬᱦᱮ ᱛᱷᱟᱨ ᱫᱚ ᱚᱠᱚᱭᱮ ᱚᱞ ᱟᱠᱟᱫᱟ? ᱱᱚᱣᱟ ᱚᱱᱚᱬᱦᱮ ᱛᱷᱟᱨ ᱫᱚ ᱚᱠᱚᱭᱮ ᱚᱞ ᱟᱠᱟᱫᱟ? ᱥᱚᱦᱤᱫ ᱠᱩᱢᱟᱨ ᱵᱷᱳᱣᱢᱤᱠ, ᱚᱛ ᱨᱮ ᱢᱮᱱᱟᱜ ᱟᱠᱟᱫᱟ ᱥᱟᱨᱚᱫᱟ ᱯᱨᱚᱥᱟᱫᱽ ᱠᱤᱥᱠᱩ, ᱚᱜ ᱨᱮ ᱢᱮᱱᱟᱜ ᱟᱠᱟᱫᱟ ᱥᱟᱹᱫᱷᱩ ᱨᱟᱢᱪᱟᱸᱫᱽ ᱢᱩᱨᱢᱩ, ᱟᱨ ᱚᱝ ᱨᱮ ᱢᱮᱱᱟᱜ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱢᱤᱫᱴᱟᱝ ᱟᱹᱰᱤ ᱧᱩᱛᱩᱢᱟᱱ ᱚᱱᱚᱬᱦᱮ ᱨᱮᱱᱟᱜ ᱛᱷᱟᱨ ᱠᱟᱱᱟ᱾ ᱱᱚᱣᱟ ᱚᱱᱚᱬᱦᱮ ᱨᱮᱱᱟᱜ ᱛᱷᱟᱨ ᱫᱚ ᱚᱠᱚᱭᱮ ᱚᱞ ᱟᱠᱟᱫᱟ? ᱚᱸᱰᱮ ᱚᱯᱥᱮᱱ ᱢᱮᱱᱟᱜ ᱟᱠᱟᱫᱟ ᱥᱚᱦᱤᱫ ᱠᱩᱢᱟᱨ ᱵᱷᱳᱣᱢᱤᱠ, ᱟᱨ ᱥᱟᱨᱚᱫᱟ ᱯᱨᱚᱥᱟᱫᱽ ᱠᱤᱥᱠᱩ, ᱟᱨ ᱥᱟᱹᱫᱷᱩ ᱨᱟᱢᱪᱟᱸᱫᱽ ᱢᱩᱨᱢᱩ, ᱟᱨ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱛᱷᱟᱨ ᱫᱚ ᱚᱠᱚᱭᱮ ᱚᱞ ᱟᱠᱟᱫᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱛ ᱨᱮᱱᱟᱜ ᱚᱞ ᱟᱠᱟᱫᱟᱭ᱾ ᱱᱚᱣᱟ ᱫᱚ ᱥᱟᱨᱚᱫᱟ ᱯᱨᱚᱥᱟᱫᱽ ᱠᱤᱥᱠᱩ ᱜᱚᱢᱠᱮᱭᱟᱜ ᱚᱱᱚᱬᱦᱮ ᱨᱮᱱᱟᱜ ᱛᱷᱟᱨ ᱠᱟᱱᱟ, ᱥᱮ ᱱᱩᱭ ᱚᱞ ᱟᱠᱟᱫᱟᱭ᱾ ᱤᱱᱟᱹ ᱯᱚᱨᱮ ᱠᱩᱠᱞᱤ ᱱᱟᱢᱵᱟᱨ 17 ᱨᱮ, ᱦᱮᱸ, 17 ᱨᱮ ᱦᱮᱱᱟᱜ ᱟᱠᱟᱫᱟ, ᱛᱟᱞᱡᱷᱟᱹᱨᱤ ᱥᱮᱨᱮᱧ ᱯᱩᱛᱷᱤ ᱫᱚ ᱚᱠᱚᱭ ᱢᱤᱥᱚᱱᱟᱨᱤ ᱯᱟᱨᱥᱟᱞ ᱞᱮᱫᱟ? ᱛᱟᱞᱡᱷᱟᱹᱨᱤ ᱥᱮᱨᱮᱧ ᱯᱩᱛᱷᱤ ᱫᱚ ᱚᱠᱚᱭ ᱢᱤᱥᱚᱱᱟᱨᱤ ᱯᱟᱨᱥᱟᱞ ᱞᱮᱫᱟᱭ? ᱮᱞ ᱳ ᱥᱠᱨᱮᱵᱨᱩᱴ, ᱚ ᱨᱮ ᱢᱮᱱᱟᱜ ᱟᱠᱟᱫᱟ ᱮᱞ ᱳ ᱥᱠᱨᱮᱵᱨᱩᱴ, ᱟᱨ ᱨᱮ ᱢᱮᱱᱟᱜ ᱟᱠᱟᱫᱟ ᱮᱯᱷ ᱴᱤ ᱠᱳᱞ, ᱟᱨ ᱚᱜ ᱨᱮ ᱢᱮᱱᱟᱜ ᱟᱠᱟᱫᱟ ᱯᱤ ᱳ ᱵᱳᱰᱤᱝ, ᱟᱨ ᱚᱝ ᱨᱮ ᱢᱮᱱᱟᱜ ᱟᱠᱟᱫᱟ ᱨᱮᱵᱷᱟᱨᱮᱱᱰ ᱮ ᱠᱮᱢᱯᱟᱵᱮᱞ᱾ ᱚᱝ ᱨᱮᱱᱟᱜ ᱫᱚ ᱨᱮᱵᱷᱟᱨᱮᱱᱰ ᱮ ᱠᱮᱢᱯᱟᱵᱮᱞ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱦᱮᱸ, ᱛᱟᱞᱡᱷᱟᱹᱨᱤ ᱥᱮᱨᱮᱧ ᱯᱩᱛᱷᱤ ᱫᱚ ᱚᱠᱚᱭ ᱢᱤᱥᱚᱱᱟᱨᱤ ᱥᱟᱦᱮᱵᱮ ᱪᱤᱠᱟᱹ ᱠᱮᱫᱟ, ᱯᱟᱨᱥᱟᱞ ᱥᱚᱫᱚᱨ ᱞᱮᱫᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱛ ᱨᱮᱱᱟᱜ, ᱦᱮᱸ, ᱮᱯᱷ ᱴᱤ ᱠᱳᱞ ᱢᱤᱥᱚᱱᱟᱨᱤ ᱥᱟᱦᱮᱵ ᱛᱟᱞᱡᱷᱟᱹᱨᱤ ᱥᱮᱨᱮᱧ ᱯᱩᱛᱷᱤ ᱫᱚᱭ ᱯᱟᱨᱥᱟᱞ ᱞᱮᱫᱟ᱾ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ ᱡᱮ 18 ᱜᱚᱴᱟᱝ, ᱟᱢ ᱫᱚ ᱴᱷᱟᱠᱩᱨ ᱦᱳ ᱴᱷᱟᱠᱩᱨ, ᱨᱟᱛᱮ ᱫᱤᱱᱮ, ᱫᱤᱱᱮ ᱨᱟᱛᱮ ᱨᱚᱛᱷᱮᱢ ᱪᱟᱞᱟᱜ ᱜᱮ, ᱥᱚᱨᱚᱜᱽᱯᱩᱨᱤ ᱢᱚᱧᱪᱚᱯᱩᱨᱤ ᱪᱮᱞᱮ ᱪᱮᱞᱮ ᱠᱚ ᱨᱚᱫᱷᱚᱱ ᱠᱟᱱ᱾ ᱥᱚᱨᱚᱜᱽᱯᱩᱨᱤ ᱢᱚᱧᱪᱚᱯᱩᱨᱤ ᱪᱤᱞᱤ ᱪᱤᱞᱤ ᱠᱚ ᱠᱤᱭᱟᱹ ᱱᱚᱡᱚᱨᱟ᱾ ᱱᱚᱣᱟ ᱫᱚ ᱪᱮᱫ ᱥᱮᱨᱮᱧ ᱠᱟᱱᱟ? ᱱᱚᱣᱟ ᱫᱚ ᱪᱮᱫ ᱥᱮᱨᱮᱧ ᱠᱟᱱᱟ? ᱱᱚᱣᱟ ᱢᱤᱫᱴᱟᱝ ᱱᱚᱰᱮ ᱥᱮᱨᱮᱧ ᱢᱮᱱᱟᱜ ᱟᱠᱟᱫᱟ᱾ ᱪᱮᱫ ᱞᱟᱹᱭᱫᱟᱭ? ᱟᱢ ᱫᱚ ᱴᱷᱟᱹᱠᱩᱨ, ᱦᱳ ᱴᱷᱟᱹᱠᱩᱨ, ᱨᱚᱛᱮ ᱫᱤᱱᱮ ᱫᱤᱱᱮ ᱨᱚᱛᱮ ᱨᱚᱛᱷᱮᱢ ᱪᱟᱞᱟᱣ ᱜᱮ, ᱥᱚᱨᱚᱜᱽᱯᱩᱨᱤ ᱢᱚᱧᱪᱚᱯᱩᱨᱤ ᱪᱮᱞᱮ ᱪᱮᱞᱮ ᱠᱚ ᱨᱚᱛᱷᱚᱱ ᱠᱟᱱ᱾ ᱥᱚᱨᱚᱜᱽᱯᱩᱨᱤ ᱢᱚᱧᱪᱚᱯᱩᱨᱤ ᱪᱮᱞᱮ ᱪᱮᱞᱮ ᱠᱚ ᱦᱤᱭᱟᱹ ᱦᱚᱧᱡᱚᱨᱟ᱾ ᱱᱚᱣᱟ ᱫᱚ ᱪᱮᱫ ᱥᱮᱨᱮᱧ ᱠᱟᱱᱟ? ᱥᱮ ᱚᱯᱥᱮᱱ ᱞᱮᱠᱟᱛᱮ ᱢᱮᱱᱟᱜ ᱟᱠᱟᱫᱟ ᱥᱤᱠᱟᱹᱨᱤᱭᱟᱹ ᱥᱮᱨᱮᱧ, ᱜᱚᱭᱚᱨ ᱥᱮᱨᱮᱧ, ᱫᱚᱝ ᱮᱱᱮᱡ ᱥᱮᱨᱮᱧ ᱟᱨ ᱞᱟᱜᱽᱲᱮ ᱥᱮᱨᱮᱧ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱜᱚᱭᱚᱨ ᱫᱚ ᱵᱟᱝ, ᱥᱤᱠᱟᱹᱨᱤᱭᱟᱹ ᱥᱮᱨᱮᱧ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ 19 ᱨᱮ, 19 ᱨᱮ ᱪᱮᱫ ᱦᱮᱱᱟᱜ ᱟᱠᱟᱫᱟ? ᱟᱹᱛᱩ ᱚᱲᱟᱜ ᱡᱮᱞᱮᱧ ᱠᱟᱹᱦᱱᱤ ᱫᱚ ᱛᱤᱱᱟᱹᱜ ᱥᱟᱞ ᱨᱮ ᱪᱷᱟᱯᱟ ᱯᱟᱨᱥᱟᱞ ᱞᱮᱱᱟ? ᱛᱤᱱᱟᱹᱜ ᱥᱟᱞ ᱨᱮ ᱪᱷᱟᱯᱟ ᱯᱟᱨᱥᱟᱞ ᱞᱮᱱᱟ? ᱚᱯᱥᱮᱱ ᱞᱮᱠᱟᱛᱮ ᱢᱮᱱᱟᱜ ᱟᱠᱟᱫᱟ 1973, ᱚᱛ ᱨᱮ ᱢᱮᱱᱟᱜ ᱟᱠᱟᱫᱟ 1977, ᱚᱜ ᱨᱮ ᱢᱮᱱᱟᱜ ᱟᱠᱟᱫᱟ 1979 ᱟᱨ ᱚᱝ ᱨᱮ ᱢᱮᱱᱟᱜ ᱟᱠᱟᱫᱟ 1982 ᱥᱟᱞ ᱨᱮ᱾ ᱟᱹᱛᱩ ᱚᱲᱟᱜ ᱡᱮᱞᱮᱧ ᱠᱟᱹᱦᱱᱤ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱚᱯᱥᱮᱱ ᱠᱚ ᱱᱚᱰᱮ ᱢᱮᱱᱟᱜ ᱟᱠᱟᱫᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱝ ᱨᱮᱱᱟᱜ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱟᱹᱛᱩ ᱚᱲᱟᱜ ᱡᱮᱞᱮᱧ ᱠᱟᱹᱦᱱᱤ ᱯᱩᱛᱷᱤ ᱫᱚ 1982 ᱥᱟᱞ ᱨᱮ ᱪᱷᱟᱯᱟ ᱥᱚᱫᱚᱨ ᱞᱮᱱᱟ ᱯᱳᱭᱞᱳ᱾ ᱛᱟᱯᱚᱨᱮ ᱢᱩᱪᱟᱹᱫ ᱠᱩᱠᱞᱤ ᱥᱮ 20 ᱜᱚᱴᱟᱝ, ᱡᱟᱹᱥᱛᱤ ᱠᱟᱭᱛᱮ ᱵᱮᱥᱤ ᱢᱟᱨᱟᱝ ᱵᱷᱤᱰᱤᱭᱳ ᱫᱚ ᱵᱟᱝ ᱜᱟᱱᱚᱜ ᱠᱟᱱᱟ, ᱠᱚᱨᱟᱣ ᱵᱟᱝ ᱦᱩᱭᱩᱜᱼᱟ, ᱪᱮᱫᱟᱜ ᱥᱮ ᱟᱹᱰᱤ ᱢᱟᱨᱟᱝᱚᱜᱼᱟ, ᱮᱸᱰᱮᱠᱷᱟᱱ ᱫᱚ ᱧᱮᱞ ᱨᱮ ᱟᱹᱰᱤ ᱵᱮᱡᱟᱨ ᱵᱩᱡᱷᱟᱹᱜᱼᱟ᱾ ᱛᱟᱦᱚᱞᱮ ᱚᱱᱟ ᱫᱚ ᱴᱚᱯ 20 ᱵᱟ ᱴᱚᱯ 20, 20 ᱜᱚᱴᱟᱝ, 20 ᱜᱚᱴᱟᱝ ᱠᱟᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱵᱮᱥᱤ ᱫᱚ ᱡᱟᱹᱥᱛᱤ ᱫᱚ ᱵᱟᱝ, ᱮᱱᱠᱷᱟᱱ ᱧᱮᱞ ᱨᱮ ᱢᱚᱱᱮ ᱠᱟᱹᱴᱤᱡ ᱴᱷᱤᱞᱟᱹᱜᱼᱟ᱾ ᱥᱟᱱᱛᱟᱞᱤ ᱯᱟᱨᱜᱟᱱᱟ ᱨᱮᱱ ᱦᱚᱯᱚᱱ ᱮᱨᱟ ᱡᱮᱞᱮᱧ ᱠᱟᱹᱦᱱᱤ ᱨᱮᱱ ᱚᱱᱚᱞᱤᱭᱟᱹ ᱫᱚ ᱚᱠᱚᱭ? ᱥᱟᱱᱛᱟᱞ ᱯᱟᱨᱜᱟᱱᱟ ᱨᱮᱱ ᱦᱚᱯᱚᱱ ᱮᱨᱟ ᱡᱮᱞᱮᱧ ᱠᱟᱹᱦᱱᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱵᱤᱥᱥᱚᱱᱟᱛᱷ ᱴᱩᱰᱩ, ᱛᱟᱯᱚᱨᱮ ᱢᱮᱱᱟᱜ ᱟᱠᱟᱫ ᱠᱚᱣᱟ ᱵᱟᱫᱚᱞ ᱦᱮᱢᱵᱨᱚᱢ, ᱛᱟᱯᱚᱨᱮ ᱫᱤᱵᱮᱱᱫᱨᱚ ᱴᱩᱰᱩ, ᱛᱟᱨᱯᱚᱨᱮ ᱢᱮᱱᱟᱜ ᱟᱠᱟᱫ ᱠᱚᱣᱟ ᱨᱟᱭᱥᱮᱱ ᱵᱟᱥᱠᱮ᱾ ᱦᱮᱸ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱫᱤᱵᱮᱱᱫᱨᱚ ᱴᱩᱰᱩ᱾ ᱫᱤᱵᱮᱱᱫᱨᱚ ᱴᱩᱰᱩ ᱚᱜ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱥᱟᱱᱛᱟᱲ ᱯᱟᱨᱜᱟᱱᱟ ᱨᱮᱱ ᱦᱚᱯᱚᱱ ᱮᱨᱟ, ᱡᱮᱞᱮᱧ ᱠᱟᱹᱦᱱᱤ ᱨᱮᱱ ᱚᱱᱚᱞᱤᱭᱟᱹ ᱫᱚ ᱦᱩᱭᱩᱜ ᱠᱟᱱᱟ ᱫᱤᱵᱮᱱᱫᱨᱚ ᱴᱩᱰᱩ ᱜᱚᱢᱠᱮ᱾ ᱢᱟ ᱮᱱᱠᱷᱟᱱ ᱛᱮᱦᱮᱧ ᱱᱤᱛᱚᱜ ᱫᱚ ᱱᱩᱱᱟᱹᱜ ᱫᱷᱟᱹᱨᱤᱡ ᱜᱮ᱾ ᱟᱨᱚ ᱛᱟᱭᱚᱢ ᱫᱟᱨᱟᱢ ᱨᱮ ᱴᱚᱯ 20 ᱠᱩᱠᱞᱤ ᱛᱮᱞᱟ ᱥᱟᱯᱲᱟᱜ ᱦᱩᱭᱩᱜᱼᱟ᱾ ᱱᱤᱛᱚᱜ ᱫᱚ ᱱᱚᱰᱮ ᱜᱮ ᱢᱩᱪᱟᱹᱫ ᱦᱟᱛᱟᱲ ᱮᱫᱟ᱾